ᱵᱤᱡᱮᱯᱤ ᱮᱢᱯᱤ ᱠᱩᱸᱣᱟᱨ ᱦᱮᱢᱵᱨᱚᱢ ᱮ ᱞᱟᱹᱭ ᱠᱮᱜᱼᱟ, ᱭᱩᱥᱤᱥᱤ ᱫᱚ ᱟᱹᱫᱤᱵᱟᱹᱥᱤ ᱵᱤᱨᱳᱫᱷ ᱨᱮ ᱵᱟᱝ ᱠᱟᱱᱟ ᱢᱮᱱᱛᱮ ᱦᱚᱲ ᱵᱷᱟᱹᱠᱩᱣᱟ ᱠᱚ ᱵᱮᱱᱟᱣᱮᱫ ᱠᱚᱣᱟ᱾ ᱢᱤᱫ ᱪᱷᱟᱹᱰᱩᱭ ᱠᱩᱲᱤ ᱰᱟᱺᱜᱩᱣᱟᱹ ᱠᱩᱲᱤ ᱦᱤᱥᱟᱹᱵ ᱛᱮᱠᱚ ᱵᱟᱯᱞᱟ ᱠᱮᱫᱮᱭᱟ, ᱢᱟᱹᱡᱷᱤ ᱠᱚ ᱰᱟᱸᱰᱚᱢ ᱠᱮᱫᱮᱭᱟ᱾ ᱡᱤᱥᱩ ᱴᱷᱮᱱ ᱯᱨᱟᱨᱛᱷᱱᱟ ᱠᱷᱟᱹᱛᱤᱨ ᱢᱤᱫ ᱜᱤᱫᱽᱨᱟᱹ ᱦᱟᱜ ᱡᱤᱣᱤ ᱥᱮᱱ ᱟᱠᱟᱱᱟ᱾ ᱢᱤᱫ 12 ᱵᱚᱪᱷᱚᱨ ᱨᱮᱱ ᱜᱤᱫᱽᱨᱟᱹ ᱡᱟᱦᱟᱸ ᱫᱚ ᱨᱩᱣᱟᱹᱜ ᱠᱟᱱ ᱛᱟᱦᱮᱱᱮ, ᱰᱟᱠᱛᱚᱨ ᱠᱷᱟᱱᱟ ᱠᱷᱚᱱ ᱟᱹᱜᱩ ᱨᱩᱣᱟᱹᱲ ᱠᱟᱛᱮᱫ ᱨᱟᱱ ᱵᱟᱝ ᱠᱚ ᱮᱢᱟᱫ ᱫᱮᱭᱟ ᱟᱨ ᱡᱤᱥᱩ ᱴᱷᱮᱱ ᱠᱚ ᱯᱨᱟᱨᱛᱷᱱᱟᱭᱮᱫ ᱛᱟᱦᱮᱸᱫ, ᱡᱟᱦᱟᱸ ᱤᱫᱤ ᱠᱟᱛᱮᱫ ᱩᱱᱤ ᱜᱤᱫᱽᱨᱟᱹ ᱦᱟᱜ ᱡᱤᱣᱤ ᱥᱮᱱ ᱟᱠᱟᱱᱟ᱾ ᱱᱚᱝᱠᱟᱱ ᱜᱷᱚᱴᱚᱱᱟ ᱥᱟᱢᱱᱟ ᱛᱮ ᱦᱮᱡ ᱟᱠᱟᱱᱟ, ᱡᱟᱦᱟᱸ ᱫᱚ ᱠᱤᱧᱡᱷᱤᱨ ᱦᱚᱱᱚᱛ ᱨᱮᱱᱟᱝ ᱯᱟᱴᱱᱟ ᱵᱚᱱᱚᱛ ᱨᱮ ᱢᱮᱱᱟᱜ ᱵᱚᱰᱱᱩᱣᱟᱜᱟᱸ ᱟᱹᱛᱩ ᱨᱮ, ᱟᱨ ᱵᱟᱝᱢᱟ ᱚᱱᱟ ᱟᱹᱛᱩ ᱨᱮᱱ ᱜᱮ ᱢᱤᱫ ᱢᱩᱸᱰᱟᱹ ᱜᱤᱫᱟᱹᱨ ᱟᱨ ᱵᱟᱝ ᱦᱚ ᱥᱚᱢᱟᱡᱽ ᱨᱮᱱ ᱜᱤᱫᱟᱹᱨ ᱡᱟᱦᱟᱸ ᱫᱚ ᱨᱩᱣᱟᱹᱜ ᱠᱟᱱ ᱛᱟᱦᱮᱸ ᱫᱚᱭ, ᱢᱮᱱᱫᱚ ᱯᱟᱴᱱᱟ ᱢᱮᱰᱤᱠᱟᱞ ᱠᱚ ᱤᱫᱤ ᱞᱮᱫᱮᱭᱟ ᱟᱨ ᱢᱮᱰᱤᱠᱟᱞ ᱨᱮᱠᱚ ᱛᱟᱦᱮᱸ ᱞᱮᱱᱟ᱾ ᱢᱮᱱᱫᱚ ᱯᱟᱴᱱᱟ ᱰᱟᱠᱛᱚᱨ ᱨᱮ ᱢᱮᱛᱟᱫ ᱠᱚ ᱛᱟᱦᱮᱸ ᱫᱚ, "ᱠᱮᱣᱡᱷᱚᱨ ᱤᱫᱤᱭᱮ ᱯᱮ, ᱱᱩᱭ ᱟᱨᱦᱚᱸ ᱴᱨᱤᱴᱢᱮᱱᱴ ᱟᱵᱚᱥᱭᱚᱠ ᱠᱟᱱᱟ" ᱢᱮᱱᱛᱮ᱾ ᱢᱮᱱᱠᱷᱟᱱ ᱩᱱᱠᱩ ᱠᱮᱣᱡᱷᱚᱨ ᱵᱟᱝ ᱤᱫᱤ ᱠᱟᱛᱮᱫ ᱚᱲᱟᱜ ᱛᱮ ᱟᱹᱜᱩ ᱞᱟᱹᱜᱤᱫ ᱠᱚ ᱡᱤᱫ ᱞᱮᱜᱼᱟ᱾ ᱛᱟᱭᱚᱢ ᱵᱟᱫᱽᱫᱷᱚ ᱠᱟᱛᱮᱫ ᱰᱟᱠᱛᱚᱨ ᱨᱟᱱ ᱮ ᱚᱞᱟᱫ ᱠᱚ ᱛᱟᱦᱮᱸᱫ 7 ᱫᱤᱱ ᱨᱮᱱᱟᱝ ᱟᱨ ᱚᱲᱟᱜ ᱛᱮ ᱵᱷᱮᱡᱟ ᱞᱮᱫ ᱠᱚᱣᱟ᱾ ᱤᱱᱟᱹ ᱛᱟᱭᱚᱢ ᱱᱩᱠᱩ ᱨᱟᱱ ᱵᱟᱝ ᱠᱚ ᱮᱢᱟᱫᱮᱭᱟ ᱟᱨ ᱜᱤᱨᱡᱟᱹ ᱚᱲᱟᱜ ᱤᱫᱤ ᱠᱟᱛᱮᱫ ᱯᱨᱟᱨᱛᱷᱱᱟ ᱞᱮᱜᱼᱟ ᱠᱚ, ᱡᱟᱦᱟᱸ ᱤᱫᱤ ᱠᱟᱛᱮᱫ ᱩᱱᱤ ᱜᱤᱫᱽᱨᱟᱹ ᱦᱟᱜ ᱡᱤᱣᱤ ᱥᱮᱱ ᱟᱠᱟᱱᱟ᱾ ᱢᱤᱫ ᱪᱷᱟᱹᱰᱩᱭ ᱠᱩᱲᱤ ᱡᱟᱦᱟᱸ ᱫᱚ ᱰᱟᱺᱜᱩᱣᱟᱹ ᱠᱩᱲᱤ ᱧᱩᱛᱩᱢ ᱛᱮᱠᱚ ᱵᱟᱯᱞᱟ ᱠᱮᱫᱮᱭᱟ, ᱢᱮᱱᱫᱚ ᱰᱟᱺᱜᱩᱣᱟᱹ ᱠᱩᱲᱤ ᱞᱮᱠᱟ ᱠᱚ ᱵᱟᱯᱞᱟ ᱠᱮᱫᱮᱭᱟ, ᱡᱟᱦᱟᱸ ᱤᱫᱤ ᱠᱟᱛᱮᱫ ᱢᱟᱹᱡᱷᱤ ᱠᱚ ᱰᱟᱸᱰᱚᱢ ᱟᱠᱟᱫᱮᱭᱟ, ᱪᱮ ᱢᱟᱹᱡᱷᱤ ᱤᱠᱟᱹ ᱦᱚᱸ ᱥᱚᱢᱟᱡᱽ ᱨᱮ ᱠᱚᱭ ᱟᱠᱟᱱᱟᱭ ᱟᱨ ᱚᱱᱟ ᱧᱩᱛᱩᱢ ᱛᱮ ᱢᱤᱫ ᱠᱟᱨᱟᱢ ᱦᱚᱸ ᱦᱩᱭᱩᱜᱼᱟ᱾ ᱱᱚᱝᱠᱟᱱ ᱜᱷᱚᱴᱚᱱᱟ ᱥᱟᱢᱱᱟ ᱛᱮ ᱦᱮᱡ ᱟᱠᱟᱱᱟ, ᱡᱟᱦᱟᱸ ᱫᱚ ᱡᱟᱢᱛᱚᱲᱟ ᱦᱚᱱᱚᱛ ᱨᱮᱱᱟᱝ ᱯᱷᱟᱛᱮᱯᱩᱨ ᱯᱨᱚᱠᱷᱚᱸᱰ ᱨᱮᱱᱟᱝ ᱯᱚᱲᱚᱥᱤ ᱟᱹᱛᱩ ᱨᱮ, ᱢᱮᱱᱫᱚ ᱚᱱᱟ ᱟᱹᱛᱩ ᱨᱮᱱ ᱢᱤᱫ ᱠᱩᱲᱤ ᱡᱟᱦᱟᱸ ᱫᱚ ᱪᱷᱟᱹᱰᱩᱭ ᱞᱮᱱᱟᱭ ᱢᱤᱫ ᱥᱮᱨᱢᱟ ᱢᱟᱲᱟᱝ, ᱡᱟᱦᱟᱸ ᱫᱚ ᱩᱱᱤ ᱠᱩᱲᱤ ᱨᱤᱱ ᱟᱡ ᱵᱟᱵᱟ ᱜᱮ ᱢᱟᱹᱡᱷᱤ ᱠᱟᱛᱮᱫ ᱩᱱᱤ ᱠᱩᱲᱤ ᱫᱚ ᱢᱤᱫᱴᱟᱝ ᱰᱟᱺᱜᱩᱣᱟᱹ ᱠᱩᱲᱤ ᱦᱤᱥᱟᱹᱵ ᱛᱮ ᱵᱟᱯᱞᱟᱭ ᱠᱟᱱ ᱛᱟᱦᱮᱸ ᱫᱚ᱾ ᱢᱮᱱᱫᱚ ᱚᱱᱟ ᱠᱟᱛᱷᱟ ᱵᱟᱲᱟᱭᱮᱱ ᱛᱟᱭᱚᱢ ᱟᱹᱰᱤ ᱟᱭᱢᱟ ᱵᱤᱪᱟᱹᱨ ᱠᱚᱦᱚᱸ ᱦᱩᱭ ᱞᱮᱱ ᱜᱮᱭᱟ ᱛᱟᱞᱟᱨᱮ᱾ ᱢᱮᱱᱫᱚ ᱚᱱᱟ ᱵᱤᱪᱟᱹᱨ ᱵᱟᱝ ᱛᱚᱯᱟᱜ ᱞᱮᱱᱟ, ᱡᱟᱦᱟᱸ ᱤᱫᱤ ᱠᱟᱛᱮ ᱦᱚᱞᱟ ᱟᱨᱦᱚᱸ ᱚᱱᱟ ᱯᱚᱲᱚᱥᱤ ᱟᱹᱛᱩ ᱨᱮᱜᱮ ᱢᱤᱫ ᱢᱟᱨᱟᱝ ᱵᱟᱹᱭᱥᱤ ᱫᱩᱯᱲᱩᱵ ᱞᱮᱱᱟ, ᱡᱟᱦᱟᱸ ᱨᱮᱫᱚ 140 ᱜᱟᱱ ᱢᱟᱹᱡᱷᱤ ᱠᱚ ᱥᱮᱴᱮᱨ ᱞᱮᱱᱟ᱾ ᱟᱨ ᱚᱱᱟ ᱫᱩᱯᱲᱩᱵ ᱨᱮᱜᱮ ᱢᱤᱫᱴᱟᱝ ᱨᱟᱭ ᱦᱚᱸ ᱱᱚᱣᱟ ᱛᱚᱞ ᱞᱮᱱᱟ ᱫᱚ, ᱡᱟᱦᱟᱸᱭ ᱜᱮ ᱪᱷᱟᱹᱰᱩᱭ ᱠᱩᱲᱤ ᱢᱮᱱᱟᱜ ᱟᱠᱟᱫ ᱠᱚ, ᱩᱱᱠᱩ ᱫᱚ ᱰᱟᱺᱜᱩᱣᱟᱹ ᱠᱩᱲᱤ ᱦᱤᱥᱟᱹᱵ ᱛᱮᱫᱚ ᱟᱨ ᱵᱟᱝ ᱠᱚ ᱵᱟᱯᱞᱟ ᱠᱚᱣᱟ᱾ ᱟᱨᱦᱚᱸ ᱱᱚᱣᱟ ᱠᱚ ᱞᱟᱹᱭ ᱦᱚᱪᱚ ᱟᱠᱟᱫ ᱫᱚ, ᱢᱟᱨᱮ ᱦᱟᱯᱲᱟᱢ ᱠᱚᱠᱚ ᱛᱚᱞ ᱟᱠᱟᱫ ᱟᱹᱱᱟᱹᱨᱤ ᱨᱟᱹᱯᱩᱫ ᱠᱟᱛᱮᱫ ᱵᱚᱸᱜᱟ ᱵᱩᱨᱩ ᱠᱚᱦᱚᱸ ᱠᱚ ᱚᱯᱚᱢᱟᱱ ᱟᱠᱟᱱᱟ, ᱡᱟᱦᱟᱸ ᱤᱫᱤ ᱠᱟᱛᱮᱫ ᱚᱱᱟ ᱯᱚᱲᱚᱥᱤ ᱟᱹᱛᱩ ᱨᱮᱜᱮ ᱢᱤᱫ ᱠᱟᱨᱟᱢ ᱦᱚᱸ ᱦᱩᱭᱩᱜᱼᱟ ᱢᱮᱱᱛᱮ ᱞᱟᱹᱭ ᱟᱠᱟᱫ ᱠᱚ᱾ ᱵᱮᱝᱜᱚᱞ ᱨᱤᱱ ᱢᱤᱫ ᱮᱢᱯᱤ, ᱡᱟᱦᱟᱸ ᱫᱚ ᱡᱷᱟᱲᱜᱨᱟᱢ ᱨᱤᱱ ᱵᱤᱡᱮᱯᱤ ᱮᱢᱯᱤ, ᱞᱟᱹᱭ ᱠᱮᱜᱼᱟᱭ ᱫᱚ ᱭᱩᱥᱤᱥᱤ ᱵᱤᱨᱳᱫᱷ ᱨᱮ ᱦᱚᱲ ᱠᱚ ᱩᱥᱠᱟᱹᱣᱮᱫ ᱠᱚᱣᱟ, ᱟᱨ ᱵᱟᱝᱢᱟ ᱭᱩᱥᱤᱥᱤ ᱫᱚ ᱟᱹᱫᱤᱵᱟᱹᱥᱤ ᱠᱚ ᱞᱟᱹᱜᱤᱫ ᱪᱮᱫ ᱦᱚᱸ ᱠᱷᱚᱭ ᱠᱷᱚᱛᱤ ᱫᱚ ᱵᱟᱹᱱᱩᱜ ᱟᱠᱟᱫ ᱢᱮᱱᱛᱮ ᱟᱡ ᱮ ᱞᱟᱹᱭ ᱦᱚᱪᱚ ᱟᱠᱟᱫᱼᱟ᱾ ᱠᱩᱸᱣᱟᱨ ᱦᱮᱢᱵᱨᱚᱢ ᱮ ᱞᱟᱹᱭ ᱟᱠᱟᱫ ᱫᱚ, ᱟᱹᱫᱤᱵᱟᱹᱥᱤ ᱠᱚᱣᱟᱜ ᱠᱚᱥᱴᱚᱢᱟᱨᱤ ᱞᱚ ᱫᱚ ᱚᱞ ᱞᱤᱠᱷᱤᱛ ᱟᱠᱟᱨ ᱨᱮ ᱵᱟᱹᱱᱩᱜᱼᱟ, ᱡᱟᱦᱟᱸ ᱤᱫᱤ ᱠᱟᱛᱮᱫ ᱭᱩᱥᱤᱥᱤ ᱦᱮᱡ ᱮᱱᱠᱷᱟᱱ ᱱᱚᱣᱟ ᱨᱮᱫᱚ ᱪᱮᱫ ᱦᱚᱸ ᱵᱟᱹᱲᱤᱡ ᱵᱟᱭ ᱦᱩᱭᱩᱜᱼᱟ ᱢᱮᱱᱛᱮ ᱟᱡ ᱮ ᱵᱷᱟᱹᱵᱤᱭᱮᱜᱼᱟ᱾ ᱚᱱᱠᱟᱜᱮ ᱟᱨᱦᱚᱸᱭ ᱞᱟᱹᱭ ᱟᱠᱟᱫ ᱫᱚ, ᱮᱥᱯᱤᱴᱤ ᱡᱮ ᱥᱤᱮᱱᱴᱤ ᱯᱮᱥᱟ ᱟᱠᱴ ᱮᱢᱟᱱ ᱠᱚᱨᱮ ᱯᱨᱚᱵᱷᱟᱵᱽ ᱵᱟᱝ ᱧᱩᱨᱩᱜᱼᱟ ᱪᱮᱫ ᱦᱚᱸ᱾ ᱟᱨᱦᱚᱸ ᱮᱢᱯᱤ ᱠᱩᱸᱣᱟᱨ ᱦᱮᱢᱵᱨᱚᱢ ᱮ ᱞᱟᱹᱭ ᱟᱠᱟᱫ ᱫᱚ, ᱡᱟᱦᱟᱸ ᱢᱮᱨᱮᱡᱽ ᱟᱠᱴ ᱢᱮᱱᱟᱜ ᱟᱠᱟᱫ, ᱟᱠᱟᱫᱼᱟ, ᱱᱚᱣᱟ ᱫᱚ ᱢᱤᱫᱩᱜᱚᱜᱼᱟ, ᱢᱮᱱᱫᱚ ᱟᱞᱟᱜᱽ ᱟᱞᱟᱜᱽ ᱟᱨ ᱵᱟᱭ ᱛᱟᱦᱮᱱᱟ᱾ ᱟᱨᱦᱚᱸᱭ ᱞᱟᱹᱭᱟ, ᱡᱟᱦᱟᱸ ᱥᱚᱢᱯᱚᱛᱤ ᱨᱮᱱᱟᱜ ᱚᱫᱷᱤᱠᱟᱨ, ᱚᱱᱟ ᱦᱚᱸ ᱢᱤᱫᱩᱜᱚᱜᱼᱟ, ᱢᱮᱱᱫᱚ ᱟᱹᱫᱤᱵᱟᱹᱥᱤ ᱠᱚᱦᱚᱸ ᱦᱤᱱᱫᱩ ᱞᱮᱠᱟ ᱠᱚ ᱵᱟᱯᱞᱟᱜᱼᱟ ᱢᱮᱱᱛᱮ ᱱᱚᱣᱟ ᱤᱱᱰᱟᱭᱨᱮᱠᱴᱞᱤ ᱟᱡᱟᱜ ᱠᱟᱛᱷᱟ ᱠᱷᱚᱱ ᱵᱟᱰᱟᱭᱚᱜ ᱠᱟᱱᱟ᱾ ᱟᱨᱦᱚᱸ ᱢᱩᱪᱟᱹᱫ ᱨᱮ ᱱᱚᱣᱟ ᱠᱤᱱ ᱞᱟᱹᱭ ᱦᱚᱴᱚ ᱟᱠᱟᱫ ᱫᱚ, ᱛᱤᱱᱟᱹᱝ ᱜᱟᱱ ᱟᱹᱫᱤᱵᱟᱹᱥᱤ ᱦᱚᱲ ᱠᱚ ᱵᱷᱮᱣᱱᱟᱭᱮᱫ ᱠᱚᱣᱟ ᱟᱨ ᱟᱠᱚᱣᱟᱜ ᱱᱤᱡᱚᱨ ᱯᱷᱟᱭᱫᱟ ᱪᱮ ᱨᱟᱡᱽᱱᱤᱛᱤ ᱯᱷᱟᱭᱫᱟ ᱞᱟᱹᱜᱤᱫ UCC ᱵᱤᱨᱳᱫᱷ ᱨᱮᱠᱚ ᱟᱱᱫᱳᱞᱚᱱ ᱦᱚᱪᱚᱭᱮᱫ ᱠᱚᱣᱟ᱾ ᱢᱮᱱᱫᱚ ᱠᱩᱸᱣᱟᱨ ᱦᱮᱢᱵᱨᱚᱢ ᱵᱟᱭ ᱵᱟᱰᱟᱭ ᱟᱠᱟᱫ ᱯᱟᱞᱮᱫ ST ᱠᱚᱣᱟᱜ ᱫᱚ ᱚᱞᱤᱠᱷᱤᱛ ᱠᱚᱥᱴᱚᱢᱟᱨᱤ ᱞᱚ ᱢᱮᱱᱟᱜ ᱟᱠᱟᱫᱼᱟ, ᱡᱟᱦᱟᱸ ᱫᱚ ᱥᱚᱝᱵᱤᱫᱷᱟᱱ ᱨᱮᱱᱟᱝ 13(3) ᱨᱮ ᱟᱵᱚ ᱯᱨᱟᱵᱚᱫᱷᱟᱱ ᱮ ᱮᱢᱟ ᱟᱠᱟᱫ ᱵᱚᱱᱟ ᱫᱚ ᱟᱵᱚᱣᱟᱜ ᱨᱩᱰᱷᱤ ᱯᱨᱚᱛᱷᱟ ᱟᱵᱚ ᱵᱚ ᱪᱟᱹᱞᱩ ᱫᱟᱲᱮᱭᱟᱜᱼᱟ ᱢᱮᱱᱛᱮ᱾ ᱢᱮᱱᱫᱚ ᱠᱩᱸᱣᱟᱨ ᱦᱮᱢᱵᱨᱚᱢ ᱱᱚᱣᱟ ᱠᱟᱛᱷᱟ ᱫᱚ ᱯᱟᱞᱮᱫ ᱵᱟᱝ ᱠᱤᱱ ᱵᱟᱰᱟᱭ ᱟᱠᱟᱫᱼᱟ, ᱡᱟᱦᱟᱸ ᱤᱫᱤ ᱠᱟᱛᱮᱫ ᱠᱤᱱ ᱢᱮᱱᱮᱜᱼᱟ ᱟᱹᱫᱤᱵᱟᱹᱥᱤ ᱠᱚᱣᱟᱜ ᱠᱚᱥᱴᱚᱢᱟᱨᱤ ᱞᱚ ᱫᱚ ᱵᱟᱹᱱᱩᱜ ᱟᱠᱟᱫᱼᱟ ᱢᱮᱱᱛᱮ᱾ ᱱᱚᱣᱟ ᱠᱟᱛᱷᱟ ᱠᱚ ᱡᱮᱛᱮ ᱟᱹᱠᱤᱱᱟᱜ ᱯᱷᱮᱥᱵᱩᱠ ᱨᱮ ᱢᱤᱫ ᱵᱷᱤᱰᱤᱭᱳ ᱢᱟᱫᱽᱫᱷᱚᱢ ᱛᱮᱠᱤᱱ ᱞᱟᱹᱭ ᱥᱚᱫᱚᱨ ᱟᱠᱟᱫᱼᱟ᱾ ᱤᱭᱩᱴᱩᱵᱽ ᱨᱮᱵᱚ ᱧᱮᱞᱮᱫ ᱠᱷᱟᱱ ᱪᱮᱱᱮᱞ ᱵᱚ ᱥᱟᱵᱥᱠᱨᱟᱭᱤᱵ ᱢᱟ ᱟᱨ ᱯᱷᱮᱥᱵᱩᱠ ᱨᱮᱵᱚ ᱧᱮᱞᱮᱫ ᱠᱷᱟᱱ ᱯᱮᱡᱽ ᱵᱚ ᱯᱷᱚᱞᱚᱭ ᱢᱟ᱾